ᱮ ᱵᱟᱹᱯᱩ, ᱭᱟ ᱢᱟ ᱠᱩᱞᱤᱭᱮᱢ, ᱚᱠᱟᱛᱮ ᱚᱠᱟ ᱠᱚᱨᱮ ᱪᱟᱞᱟᱜᱼᱟ? ᱮ ᱨᱩᱵᱤ, ᱦᱮᱸ? ᱭᱟ, ᱫᱤᱞ ᱜᱮ ᱵᱟᱹᱧ ᱫᱤᱞ ᱫᱟᱲᱮᱭᱟᱜ ᱠᱟᱱ ᱫᱚ, ᱪᱮᱫ ᱤᱧ ᱠᱩᱞᱤᱭᱮᱭᱟ? ᱵᱚᱛᱚᱨ ᱜᱤᱧ ᱵᱩᱡᱷᱟᱹᱣᱮᱫ ᱫᱚ᱾ ᱫᱤᱞ ᱜᱮ ᱵᱟᱢ ᱫᱤᱞᱮᱜᱼᱟ? ᱟᱫᱚ? ᱠᱩᱞᱤᱭᱮᱢ ᱛᱚ᱾ ᱦᱮᱸ? ᱠᱩᱞᱤᱭᱮᱢ᱾ ᱫᱤᱞ ᱜᱮ ᱵᱟᱹᱧ ᱫᱤᱞ ᱫᱟᱲᱮᱭᱟᱜ ᱠᱟᱱᱟ, ᱠᱩᱞᱤᱭᱮᱢ, ᱠᱩᱞᱤᱭᱮᱢ᱾ ᱟᱢᱟᱜ ᱠᱷᱟᱹᱞᱤ ᱠᱩᱞᱤ, ᱠᱩᱞᱤ ᱜᱮᱢ ᱵᱟᱠᱷᱟᱱ ᱚᱪᱚᱜ ᱮᱢ, ᱤᱧᱤᱧ ᱠᱩᱞᱤᱭᱮᱭᱟ᱾ ᱭᱟ, ᱵᱟᱝᱟ᱾ ᱟᱹᱵᱤᱱ ᱫᱚ ᱵᱟᱹᱵᱤᱱ ᱡᱚᱲᱚᱜ ᱠᱟᱱᱟ ᱥᱮ, ᱟᱢᱮᱢ ᱠᱩᱞᱤ ᱜᱚᱫᱮᱭᱟ᱾ ᱭᱟ, ᱟᱢᱮᱢ ᱡᱚᱲᱚᱜ ᱠᱟᱱ ᱛᱮᱜᱮᱧ ᱞᱟᱹᱭᱟᱢ ᱠᱟᱱ ᱠᱩᱞᱤᱭᱮᱢ᱾ ᱭᱟ, ᱦᱳᱭ, ᱤᱧ ᱡᱚᱲᱚᱜ ᱠᱟᱹᱱᱟᱹᱧ, ᱭᱟ, ᱦᱟᱯᱮ, ᱟᱢ ᱴᱮᱱᱥᱚᱱ ᱟᱞᱚᱢ ᱦᱟᱛᱟᱣᱟ, ᱤᱧ ᱦᱟᱸᱜ ᱨᱚᱯᱚᱲ ᱠᱟᱱᱟ ᱦᱟᱸᱜ᱾ ᱨᱚᱯᱚᱲ ᱠᱟᱱᱟᱢ ᱛᱚ? ᱦᱚᱸ, ᱢᱟ᱾ ᱮ ᱯᱮᱲᱟ ᱵᱩᱰᱷᱤ, ᱚᱠᱟ ᱨᱮᱵᱤᱱ ᱪᱟᱞᱟᱜ ᱛᱮ? ᱡᱟᱦᱟᱸ ᱨᱮᱜᱮᱧ ᱪᱟᱞᱟᱜᱼᱟ᱾ ᱵᱟᱝᱟ, ᱪᱮᱫᱟᱜ ᱵᱤᱱ ᱨᱟᱹᱜᱤᱜ ᱠᱟᱱᱟ? ᱡᱟᱦᱟᱸ ᱨᱮᱫᱚ ᱚᱠᱟ ᱨᱮᱵᱤᱱ ᱪᱟᱞᱟᱜᱼᱟ? ᱚᱱᱟ ᱡᱟᱦᱟᱸ ᱨᱮᱜᱮ ᱛᱚ ᱪᱷᱚᱠᱚ ᱵᱤᱱ ᱪᱟᱞᱟᱜᱼᱟ᱾ ᱟᱨᱮ ᱵᱟᱵᱟ, ᱤᱧ ᱞᱟᱹᱭᱟᱫ ᱢᱮᱭᱟ ᱤᱧ ᱡᱟᱦᱟᱸ ᱨᱮᱜᱮᱧ ᱪᱟᱞᱟᱜᱼᱟ, ᱟᱫᱚ ᱚᱱᱟ ᱫᱚ ᱵᱟᱲᱟᱭ ᱜᱮᱭᱟ᱾ ᱵᱟᱝᱟ, ᱵᱟᱰᱟᱭ ᱠᱟᱜ ᱠᱷᱟᱱ ᱞᱤᱧ ᱯᱟᱪᱮᱫ ᱚᱱᱛᱮ ᱜᱮ ᱟᱹᱞᱤᱧ ᱦᱚᱸᱞᱤᱧ ᱪᱟᱞᱟᱜ ᱠᱟᱱᱟ᱾ ᱤᱱᱟᱹ ᱠᱷᱟᱱ ᱫᱚ ᱥᱟᱶ ᱥᱟᱶ ᱵᱚᱱ ᱪᱟᱞᱟᱜᱼᱟ ᱥᱮ, ᱟᱨ ᱵᱟᱝᱠᱷᱟᱱ ᱮᱠᱞᱟ ᱜᱮ ᱱᱟᱜ ᱵᱤᱱ ᱪᱟᱞᱟᱜᱼᱟ, ᱟᱹᱵᱤᱱ ᱜᱮ ᱱᱟᱜ ᱦᱚᱭᱨᱟᱱᱚᱜᱼᱟ ᱵᱤᱱ ᱱᱟᱜ᱾ ᱮᱱᱠᱷᱟᱱ ᱞᱟᱹᱭ ᱠᱷᱟᱱ ᱵᱤᱱ ᱚᱱᱛᱮ ᱵᱚᱱ ᱪᱟᱞᱟᱜᱼᱟ ᱥᱮ ᱥᱟᱶ ᱥᱟᱶ, ᱯᱟᱪᱮᱫ ᱚᱱᱛᱮ ᱟᱹᱞᱤᱧ ᱦᱚᱸᱞᱤᱧ ᱪᱟᱞᱟᱜ ᱠᱟᱱᱟ᱾ ᱦᱳᱭ, ᱦᱳᱭ᱾ ᱚᱠᱟ ᱨᱮᱵᱤᱱ ᱪᱟᱞᱟᱜ ᱠᱟᱱᱟ? ᱵᱟᱰᱟᱭ ᱠᱟᱛᱮ ᱟᱹᱵᱤᱱ ᱵᱤᱱ ᱪᱤᱠᱟᱹᱭᱟ, ᱞᱟᱹᱭ ᱵᱤᱱ ᱥᱮ? ᱮ ᱯᱮᱲᱟ ᱵᱩᱰᱷᱤ, ᱟᱹᱵᱤᱱ ᱢᱟ ᱫᱤᱱ ᱥᱟᱨᱟ ᱢᱤᱫᱴᱤᱡ ᱠᱟᱛᱷᱟ ᱜᱮᱵᱤᱱ ᱞᱟᱹᱭᱮᱫ ᱫᱚ, ᱵᱟᱰᱟᱭ ᱠᱟᱛᱮ ᱟᱹᱞᱤᱧ ᱞᱤᱧ ᱪᱤᱠᱟᱹᱭᱟ? ᱟᱹᱠᱷᱨᱤᱧ ᱠᱚᱫᱚ ᱦᱟᱸᱜ ᱵᱟᱹᱞᱤᱧ ᱟᱹᱠᱷᱨᱤᱧᱟ ᱱᱟᱜ ᱚᱱᱟ ᱵᱟᱰᱟᱭ ᱠᱟᱛᱮ ᱫᱚ᱾ ᱠᱷᱟᱹᱞᱤ ᱞᱟᱹᱭ ᱵᱤᱱ ᱥᱮ ᱚᱠᱟ ᱥᱮᱫ ᱠᱚᱵᱤᱱ ᱪᱟᱞᱟᱜ ᱠᱟᱱᱟ, ᱚᱠᱟ ᱟᱹᱛᱩ? ᱟᱞᱚᱵᱤᱱ ᱨᱚᱲᱟ ᱛᱚ ᱤᱧ ᱥᱟᱞᱟᱜ, ᱤᱧ ᱫᱚ ᱟᱹᱲᱤᱥ ᱜᱤᱧ ᱵᱩᱡᱷᱟᱹᱣᱮᱫᱼᱟ᱾ ᱭᱟ, ᱚᱠᱟ ᱞᱮᱠᱟᱢ ᱨᱚᱯᱚᱲᱮ ᱠᱟᱱᱟ? ᱟᱢᱮᱢ ᱮᱜᱮᱨ ᱦᱚᱪᱚᱜ ᱠᱟᱱ ᱛᱤᱧᱟ᱾ ᱟᱢ ᱫᱚ ᱱᱤᱛ ᱫᱷᱟᱹᱵᱤᱡ ᱠᱩᱞᱤ ᱜᱮ ᱵᱟᱢ ᱪᱮᱫ ᱞᱮᱫ ᱛᱤᱧᱟ᱾ ᱭᱟ, ᱠᱩᱞᱤ ᱫᱚ ᱴᱷᱤᱠ ᱜᱤᱧ ᱠᱩᱞᱤᱭᱮ ᱠᱟᱱᱟ, ᱟᱫᱚ ᱮᱜᱮᱨᱮᱫ ᱠᱷᱟᱱ ᱴᱷᱤᱠ ᱜᱮᱭᱟ᱾ ᱟᱢ ᱤᱧ ᱯᱮᱨᱮ ᱠᱩᱞᱤ ᱦᱚᱪᱚ, ᱤᱧ ᱯᱮᱨᱮ ᱠᱩᱞᱤ᱾ ᱮ ᱯᱮᱲᱟ ᱢᱟᱹᱭ, ᱢᱟᱱᱮ ᱠᱟᱛᱷᱟ ᱫᱚ ᱪᱮᱫ ᱢᱟᱥᱮ ᱦᱳᱭ? ᱟᱹᱵᱤᱱ ᱦᱚᱸ ᱵᱚᱥ ᱛᱮᱵᱤᱱ ᱪᱟᱞᱟᱜ ᱫᱚ ᱵᱟᱝ? ᱟᱨ ᱵᱚᱥ ᱛᱮᱢᱟ ᱪᱟᱞᱟᱣ ᱢᱟᱵᱤᱱ ᱪᱟᱞᱟᱜᱼᱟ, ᱚᱠᱟ ᱨᱮᱵᱤᱱ ᱪᱟᱞᱟᱜᱼᱟ? ᱵᱟᱲᱟᱭ ᱠᱟᱛᱮ ᱵᱤᱱ ᱪᱤᱠᱟᱹᱭᱟ? ᱮ ᱯᱮᱲᱟ ᱢᱟᱹᱭ, ᱟᱞᱚᱵᱤᱱ ᱨᱟᱹᱜᱤᱜᱼᱟ ᱥᱮ, ᱵᱟᱲᱟᱭ ᱛᱮᱫᱚ ᱪᱤᱠᱟᱹ ᱦᱚᱸ ᱵᱟᱹᱞᱤᱧ ᱪᱤᱠᱟᱹᱭᱟ᱾ ᱟᱹᱵᱤᱱ ᱡᱩᱫᱤ ᱱᱚᱝᱠᱟ ᱜᱮᱵᱤᱱ ᱨᱟᱹᱜᱤᱜᱼᱟ, ᱢᱮᱱᱠᱷᱟᱱ ᱧᱮᱞ ᱵᱤᱱ ᱯᱮᱲᱟ ᱢᱟᱹᱭ, ᱵᱮᱥ ᱠᱟᱛᱷᱟ ᱵᱟᱝ ᱦᱩᱭᱩᱜᱼᱟ᱾ ᱟᱹᱵᱤᱱ ᱡᱟᱦᱟᱱᱟᱜ ᱵᱤᱱ ᱚᱥᱩᱵᱤᱫᱷᱟᱜᱼᱟ, ᱢᱮᱱᱠᱷᱟᱱ ᱟᱹᱞᱤᱧ ᱫᱚ ᱵᱟᱹᱞᱤᱧ ᱨᱚᱠᱷᱤᱭᱟ ᱵᱤᱱᱟ᱾ ᱟᱨ ᱛᱟᱭᱚᱢ ᱵᱤᱫᱟᱹᱞ ᱨᱮᱱᱟᱜ ᱟᱹᱞᱤᱧ ᱴᱷᱮᱱ ᱱᱟᱜ ᱤᱠᱟᱹ ᱵᱤᱱ ᱠᱷᱚᱡᱚᱜᱼᱟ ᱱᱟᱜ᱾ ᱵᱮᱥ ᱵᱮᱥ ᱛᱮ ᱠᱩᱞᱤ ᱵᱤᱱᱟ ᱚᱠᱟ ᱨᱮᱵᱤᱱ ᱪᱟᱞᱟᱜ, ᱞᱟᱹᱭ ᱛᱮ ᱦᱚᱸ ᱡᱮ ᱚᱱᱟ 1000 ᱴᱟᱠᱟ ᱯᱩᱭᱥᱟᱹ ᱵᱤᱱ ᱮᱢᱚᱜ ᱠᱟᱱ ᱞᱮᱠᱟ ᱵᱤᱱ ᱮᱜᱮᱨᱮᱫ ᱫᱚ᱾ ᱵᱮᱥ ᱵᱮᱥ ᱛᱮ ᱠᱩᱞᱤ ᱵᱤᱱᱟ, ᱞᱟᱹᱭ ᱪᱮᱫ ᱢᱮᱱᱟᱜ ᱠᱷᱟᱱ ᱞᱟᱹᱭ ᱵᱤᱱ, ᱵᱟᱹᱱᱩᱜ ᱛᱟᱹᱵᱤᱱ ᱠᱷᱟᱱ ᱟᱞᱚᱵᱤᱱ ᱨᱚᱲᱟ᱾ ᱮ ᱯᱮᱲᱟ ᱵᱩᱰᱷᱤ, ᱪᱮᱫ ᱢᱟᱥᱮ ᱜᱚᱜ ᱜᱚᱜ ᱛᱮ ᱦᱟᱢᱟᱞ ᱠᱮᱫ ᱵᱮᱱᱟ, ᱪᱚᱸᱫᱮ ᱥᱮ ᱱᱚᱣᱟ ᱮᱢᱟᱱ? ᱵᱟᱝ, ᱤᱧᱟᱹᱜ ᱫᱚ ᱵᱟᱹᱧ ᱮᱢᱟ ᱵᱤᱱᱟ᱾ ᱡᱟᱦᱟᱸ ᱨᱮ ᱵᱚᱥ ᱤᱧ ᱛᱮᱜᱮᱧ ᱪᱟᱞᱟᱜ ᱜᱮᱭᱟ᱾ ᱭᱟ, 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 ᱪᱮᱫ, ᱫᱮᱞᱟ ᱦᱤᱡᱩᱜ ᱢᱮ, ᱟᱞᱟᱝ ᱫᱮᱡ ᱞᱮᱱ ᱜᱮ ᱵᱚᱥ ᱨᱮ᱾ ᱭᱟ, ᱟᱞᱟᱝᱟᱜ ᱫᱚ ᱚᱱᱟ ᱵᱚᱥ ᱫᱚ ᱵᱟᱝ ᱠᱟᱱ ᱫᱚ, ᱚᱱᱟ ᱫᱚ ᱮᱴᱟᱜ ᱥᱮᱫ ᱪᱟᱞᱟᱜᱼᱟ᱾ ᱭᱟ, ᱮᱴᱟᱜ ᱥᱮᱫ ᱪᱟᱞᱟᱜ ᱨᱮᱦᱚᱸ, ᱭᱟ, ᱩᱱᱤ ᱠᱩᱲᱤ ᱞᱟᱝ ᱯᱚᱴᱟᱣᱮ ᱫᱚ, ᱚᱱᱟ ᱵᱚᱥ ᱛᱮᱞᱟᱝ ᱪᱟᱞᱟᱜᱼᱟ, ᱛᱟᱨᱯᱚᱨᱮ ᱨᱩᱣᱟᱹᱲ ᱦᱤᱡᱩᱜ ᱛᱮ ᱟᱞᱟᱝ ᱚᱲᱟᱜ ᱫᱚᱞᱟᱝ ᱪᱟᱞᱟᱜᱼᱟ ᱱᱟᱦᱟᱜ᱾ ᱚᱲᱟᱜ ᱫᱚᱞᱟᱝ ᱪᱟᱞᱟᱜᱼᱟ᱾ ᱮᱴᱟᱜ ᱵᱚᱥ ᱛᱮ ᱦᱤᱡᱩᱜ ᱢᱮ, ᱨᱩᱣᱟᱹᱲ ᱦᱤᱡᱩᱜ ᱟᱞᱟᱝ, ᱦᱤᱡᱩᱜ ᱢᱮ, ᱭᱟ, ᱫᱮᱞᱟ, ᱭᱟ, ᱦᱤᱡᱩᱜ ᱢᱮ᱾ ᱟᱸᱡᱚᱢ᱾ ᱱᱩᱠᱤᱱ ᱵᱟᱨᱚ ᱜᱤᱫᱽᱨᱟᱹ ᱢᱟ ᱱᱚᱰᱮ ᱦᱚᱸᱠᱤᱱ ᱯᱟᱸᱡᱟ ᱟᱹᱜᱩ ᱠᱤᱫᱤᱧ ᱫᱚ᱾ ᱮ ᱯᱮᱲᱟ ᱵᱩᱰᱷᱤ, ᱮᱱᱟᱝ ᱠᱷᱚᱱᱞᱤᱧ ᱠᱩᱞᱤᱭᱮᱫ ᱵᱤᱱᱟ, ᱟᱹᱵᱤᱱᱟᱜ ᱧᱩᱛᱩᱢ ᱦᱚᱸ ᱵᱟᱹᱵᱤᱱ ᱞᱟᱹᱭᱮᱜᱼᱟ ᱥᱮ ᱚᱠᱟ ᱨᱮᱵᱤᱱ ᱪᱟᱞᱟᱜᱼᱟ ᱚᱱᱟ ᱦᱚᱸ ᱵᱟᱹᱵᱤᱱ ᱞᱟᱹᱭᱮᱜᱼᱟ᱾ ᱢᱟᱥᱮ, ᱢᱟ ᱞᱟᱹᱭ ᱜᱚᱫ ᱠᱟᱜ ᱵᱤᱱ ᱥᱮ ᱚᱠᱟ ᱨᱮ᱾ ᱢᱟ, ᱮ ᱯᱮᱲᱟ ᱵᱩᱰᱷᱤ᱾ ᱮ ᱯᱮᱲᱟ ᱵᱩᱰᱷᱤ, ᱢᱟᱥᱮ ᱚᱱᱟ ᱫᱟᱜ ᱠᱟᱹᱡ ᱮᱢᱚᱜ ᱵᱤᱱ, ᱱᱩᱭ ᱛᱮᱛᱟᱝ ᱠᱮᱫᱮ ᱛᱟᱹᱞᱤᱧᱟ᱾ ᱜᱩᱸᱜᱩ ᱮᱱᱟ ᱥᱮ ᱪᱤᱠᱟᱹ? ᱦᱳᱭ, ᱦᱳᱭ, ᱫᱟᱜ ᱠᱟᱹᱡ ᱫᱮ᱾ ᱮ, ᱛᱷᱩᱨᱮ ᱱᱟ ᱯᱟᱪᱮ᱾ ᱦᱮᱸ, ᱢᱩ ᱠᱚ ᱥᱮᱫ ᱛᱮ ᱫᱟᱜ ᱵᱚᱞᱚᱜ ᱢᱮ᱾ ᱵᱟᱝᱟ, ᱵᱟᱝᱟ, ᱴᱷᱤᱠ᱾ ᱴᱷᱤᱠ ᱜᱮᱭᱟ᱾ ᱚᱱᱟ᱾ ᱧᱩ ᱯᱚᱴᱟᱭᱮᱱᱟ ᱛᱚ? ᱮ ᱯᱮᱲᱟ ᱵᱩᱰᱷᱤ, ᱚᱠᱟ ᱨᱮ ᱦᱮᱱᱟᱜ ᱵᱤᱱᱟ ᱚᱱᱛᱮ? ᱢᱟᱲᱟᱝ ᱪᱷᱚᱠᱚ ᱤᱫᱤᱭᱟ, ᱵᱟᱝᱟ, ᱤᱭᱟᱹ ᱢᱮ, ᱢᱟᱲᱟᱝ ᱨᱮᱫᱚ ᱪᱮᱫ ᱪᱷᱚᱠᱚ ᱧᱟᱢᱚᱜᱼᱟ? ᱭᱟ, ᱦᱳᱭ, ᱟᱢᱟᱜ ᱢᱮᱥᱤᱱ ᱞᱮᱠᱟᱢ ᱞᱟᱹᱭ ᱫᱚ ᱡᱷᱚᱛᱚᱱᱟᱜ ᱞᱟᱹᱭᱟ ᱥᱮ, ᱠᱟᱹᱴᱤᱡ ᱠᱟᱹᱴᱤᱡ ᱛᱮ ᱨᱚᱲ ᱤᱫᱤᱭᱟ ᱥᱮ᱾ ᱚ, ᱢᱟᱲᱟᱝ ᱪᱷᱚᱠᱚ ᱫᱚ, ᱢᱟᱲᱟᱝ ᱨᱮᱢᱟ ᱟᱹᱰᱤ ᱜᱟᱱ ᱪᱷᱚᱠᱚ ᱜᱮ ᱧᱟᱢᱚᱜᱼᱟ ᱦᱟᱸᱜ᱾ ᱚᱠᱟ ᱪᱷᱚᱠᱚ ᱨᱮ ᱢᱮᱱᱟᱜ ᱵᱚᱱᱟ? ᱥᱟᱹᱨᱩᱢᱟᱲᱟ ᱪᱷᱚᱠᱚ᱾ ᱥᱟᱹᱨᱩᱢᱟᱲᱟ, ᱦᱳᱭ, ᱟᱹᱞᱤᱧ ᱚᱱᱟ᱾ ᱦᱳᱭ, ᱴᱷᱤᱠ ᱜᱮᱭᱟ, ᱥᱟᱹᱨᱩᱢᱟᱲᱟ ᱪᱷᱚᱠᱚ ᱨᱮ ᱟᱬᱜᱚᱱ ᱵᱤᱱ, ᱟᱬᱜᱚᱱᱟ᱾ ᱦᱟᱱᱛᱮ, ᱦᱟᱱᱛᱮ᱾ ᱮᱢ ᱦᱩᱭᱩᱜᱼᱟ᱾ ᱭᱟ, ᱮ ᱯᱮᱲᱟ ᱵᱩᱰᱷᱤ, ᱥᱟᱹᱨᱩᱢᱟᱲᱟ ᱪᱷᱚᱠᱚ ᱱᱟᱦᱟᱜ ᱵᱤᱱ ᱟᱬᱜᱚᱱᱟ, ᱥᱮᱴᱮᱨᱚᱜ ᱠᱟᱱᱟ ᱪᱮᱛᱟᱱ ᱦᱟᱸᱜ᱾ ᱟᱫᱚ ᱠᱟᱹᱴᱤᱡ ᱢᱟᱥᱮ ᱱᱚᱢᱵᱚᱨ ᱛᱟᱵᱤᱱ, ᱤᱱᱟᱹ ᱯᱚᱨᱮ ᱥᱩᱵᱤᱫᱷᱟ ᱚᱥᱩᱵᱤᱫᱷᱟ ᱨᱚᱯᱚᱲ ᱦᱩᱭᱩᱜᱼᱟ ᱦᱟᱸᱜ᱾ ᱵᱟᱝ, ᱮᱢᱚᱜ ᱵᱤᱱ ᱥᱮ ᱱᱟᱦᱟᱜ, ᱛᱟᱭᱚᱢ ᱛᱮ ᱨᱚᱯᱚᱲ ᱦᱩᱭᱩᱜᱼᱟ᱾ ᱵᱟᱥ᱾ ᱴᱷᱤᱠ ᱜᱮᱭᱟ, ᱟᱫᱚ ᱱᱟᱦᱟᱜ ᱠᱚᱞ ᱛᱮᱜᱮ ᱵᱚᱱ ᱨᱚᱯᱚᱲᱟ, ᱦᱳᱭ᱾ ᱦᱳᱭ᱾ ᱟᱯᱮ ᱚᱲᱟᱜ ᱫᱚ ᱚᱠᱟᱨᱮ? ᱟᱞᱮ ᱚᱲᱟᱜ ᱵᱟ, ᱟᱞᱮ ᱚᱲᱟᱜ ᱫᱚ ᱵᱚᱭᱥᱤᱝ ᱨᱮ᱾ ᱧᱩᱛᱩᱢ ᱛᱟᱹᱵᱤᱱ ᱫᱚ? ᱧᱩᱛᱩᱢ ᱛᱟᱹᱵᱤᱱ ᱫᱚ ᱨᱟᱦᱩᱞ᱾ ᱟᱹᱰᱤ ᱵᱮᱥ ᱧᱩᱛᱩᱢ᱾ ᱦᱳᱭ, ᱦᱳᱭ, ᱵᱮᱥ ᱧᱩᱛᱩᱢ ᱜᱮ ᱛᱟᱹᱞᱤᱧ ᱨᱟᱦᱩᱞ᱾ ᱚᱠᱟ ᱨᱮᱵᱤᱱ ᱠᱚᱞᱮᱡᱮᱫ ᱛᱮ? ᱠᱚᱞᱮᱡᱽ ᱵᱟ, ᱠᱚᱞᱮᱡᱽ ᱫᱚ ᱦᱟᱱᱟ ᱰᱷᱮᱸᱜᱟᱱᱟᱹᱲᱤᱭᱟᱹ ᱨᱮ᱾ ᱰᱷᱮᱸᱜᱟᱱᱟᱹᱲᱤᱭᱟᱹ ᱨᱮᱫᱚ ᱠᱚᱞᱮᱡᱽ ᱫᱚ ᱵᱟᱹᱪᱩᱜ ᱫᱚ᱾ ᱵᱟᱝᱟ, ᱰᱷᱮᱸᱜᱟᱱᱟᱹᱲᱤᱭᱟᱹ ᱵᱟᱝ, ᱤᱭᱟᱹ ᱨᱮ, ᱚᱢᱚᱨᱫᱟ ᱨᱮ, ᱚᱢᱚᱨᱫᱟ ᱨᱮ ᱠᱚᱞᱮᱡᱽ᱾ ᱦᱳᱭ, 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 ᱚᱢᱚᱨᱫᱟ, ᱚᱢᱚᱨᱫᱟ, ᱦᱳᱭ᱾ ᱚᱢᱚᱨᱫᱟ ᱨᱮ᱾ ᱠᱞᱟᱥ ᱫᱚ ᱵᱟᱝᱟ, ᱠᱚᱞᱮᱡᱽ, ᱠᱚᱞᱮᱡᱽ᱾ ᱦᱳᱭ᱾ ᱟᱹᱵᱤᱱ ᱫᱚ? ᱟᱹᱞᱤᱧ ᱫᱚ? ᱦᱳᱭ᱾ ᱟᱹᱞᱤᱧ ᱫᱚ ᱵᱟᱹᱞᱤᱧ ᱚᱞᱚᱜ ᱠᱟᱱᱟ᱾ ᱵᱟᱹᱵᱤᱱ ᱚᱞᱚᱜ ᱠᱟᱱᱟ, ᱟᱫᱚ ᱚᱞᱚᱜ ᱠᱟᱛᱷᱟ ᱵᱤᱱ ᱠᱩᱞᱤ ᱠᱮᱫ ᱞᱤᱧᱟ, ᱠᱟᱛᱷᱟ ᱪᱮᱫ? ᱵᱟᱝ, ᱟᱹᱵᱤᱱ ᱚᱞᱚᱜ ᱠᱟᱱ ᱜᱮᱭᱟ ᱵᱤᱱ, ᱵᱟᱹᱵᱤᱱ ᱚᱞᱚᱜ ᱠᱟᱱᱟ ᱞᱟᱹᱭᱮᱫᱼᱟ ᱵᱤᱱ᱾ ᱦᱳᱭ, ᱚᱞᱚᱜ ᱠᱟᱱ ᱜᱮᱭᱟ ᱵᱤᱱ, ᱞᱟᱹᱭ ᱵᱤᱱ ᱥᱮ ᱚᱠᱟ ᱨᱮᱵᱤᱱ ᱚᱞᱚᱜ ᱠᱟᱱᱟ? ᱦᱳᱭ᱾ ᱚᱠᱟᱨᱮ ᱵᱟ? ᱵᱟᱨᱤᱯᱚᱫᱟ᱾ ᱵᱟᱨᱤᱯᱚᱫᱟ ᱵᱚ᱾ ᱦᱳᱭ᱾ ᱴᱷᱤᱠ ᱜᱮᱭᱟ, ᱟᱹᱰᱤ ᱵᱮᱥ ᱨᱮᱵᱤᱱ ᱚᱞᱚᱜ ᱠᱟᱱᱟ᱾ ᱟᱹᱰᱤ ᱱᱟᱯᱟᱭ ᱨᱮ᱾ ᱦᱳᱭ, ᱟᱹᱰᱤ ᱱᱟᱯᱟᱭ ᱨᱮ᱾ ᱟᱫᱚ ᱚᱸᱰᱮ ᱦᱳᱭ, ᱴᱷᱤᱠ ᱜᱮᱭᱟ, ᱚᱱᱟ ᱱᱤᱛᱚᱜ ᱞᱤᱧ ᱨᱩᱣᱟᱹᱲ ᱠᱟᱱᱟ ᱥᱮ᱾ ᱢᱮᱥ ᱠᱷᱚᱱ ᱵᱤᱱ ᱨᱩᱣᱟᱹᱲᱚᱜ ᱠᱟᱱᱟ᱾ ᱦᱳᱭ, ᱴᱷᱤᱠ ᱜᱮᱭᱟ, ᱚᱱᱟ ᱚᱞᱚᱜ ᱠᱟᱛᱷᱟ ᱵᱟᱫ ᱠᱟᱛᱮ ᱟᱨ ᱠᱚ ᱨᱚᱯᱚᱲ ᱞᱮᱱ ᱜᱮ᱾ ᱚᱞᱚᱜ ᱠᱟᱛᱷᱟ ᱫᱚ ᱛᱤᱱᱟᱹᱜ ᱵᱚ ᱨᱚᱯᱚᱲᱟ? ᱢᱟᱱᱮ, ᱥᱮᱛᱟᱜ ᱪᱟᱞᱟᱜᱼᱟ, ᱚᱞᱚᱜ ᱠᱟᱛᱷᱟ ᱜᱮᱠᱚ ᱧᱮᱞᱟ, ᱢᱟᱱᱮ, ᱯᱮᱯᱚᱨ ᱪᱟᱞᱟᱜᱼᱟ ᱥᱮ ᱚᱞᱚᱜ ᱠᱟᱛᱷᱟ ᱜᱮ᱾ ᱟᱫᱚ ᱚᱞᱚᱜ ᱠᱟᱛᱷᱟ ᱫᱤᱱ ᱥᱟᱨᱟ ᱫᱤᱱ ᱪᱮᱫᱟᱜ ᱵᱚ ᱨᱚᱯᱚᱲᱟ? ᱦᱳᱭ᱾ ᱱᱤᱛᱚᱜ ᱫᱚ ᱚᱱᱟ ᱵᱷᱟᱞᱚ ᱢᱚᱱᱫᱚ ᱠᱚ ᱵᱚᱱ ᱨᱚᱯᱚᱲᱟ᱾ ᱵᱷᱟᱞᱚ ᱢᱚᱱᱫᱚ ᱠᱚ᱾ ᱦᱳᱭ, ᱦᱳᱭ᱾ ᱟᱫᱚ ᱪᱮᱫ ᱠᱚ ᱞᱟᱹᱭᱟ, ᱚᱲᱟᱜ ᱠᱚᱨᱮ ᱫᱚ ᱚᱠᱚᱭ ᱠᱚ ᱢᱮᱱᱟᱜ ᱟᱠᱟᱫ ᱠᱚᱣᱟ? ᱚᱲᱟᱜ ᱨᱮᱫᱚ ᱤᱧ ᱵᱟᱵᱟ ᱟᱨ ᱤᱧ ᱟᱭᱳ ᱦᱮᱱᱟᱜ ᱠᱤᱱᱟ ᱟᱨ ᱤᱧ ᱫᱟᱫᱟ ᱟᱨ ᱤᱧ ᱦᱤᱞᱤ ᱟᱨ ᱤᱧ᱾ ᱚ ᱦᱚ᱾ ᱟᱢ ᱠᱷᱚᱱ ᱦᱩᱰᱤᱧ ᱠᱚ ᱫᱚ ᱟᱫᱚ ᱵᱟᱹᱱᱩᱜ ᱠᱚᱣᱟ, ᱠᱩᱲᱤ ᱜᱤᱫᱽᱨᱟᱹ ᱠᱚ? ᱵᱟᱹᱱᱩᱜ ᱠᱚᱣᱟ᱾ ᱢᱮᱱᱟᱜ ᱠᱚᱣᱟ ᱠᱟᱠᱟ ᱦᱚᱯᱚᱱ ᱮᱨᱟ᱾ ᱦᱳᱭ, ᱦᱳᱭ, ᱩᱱᱠᱩ ᱠᱟᱠᱟ ᱦᱚᱯᱚᱱ ᱮᱨᱟ ᱱᱚᱢᱵᱚᱨ ᱜᱮ ᱮᱢᱟᱞᱤᱧ ᱵᱤᱱ ᱥᱮ᱾ ᱵᱟᱝᱟ, ᱱᱤᱛᱚᱜ ᱫᱚ ᱵᱟᱝᱟ, ᱮᱢᱠᱷᱟᱱ ᱱᱟ ᱮᱢᱚᱜ ᱟᱹᱵᱤᱱ ᱛᱟᱭᱚᱢ ᱛᱮ ᱱᱟᱜ᱾ ᱨᱚᱯᱚᱲ ᱵᱟᱲᱟ ᱞᱮᱱ ᱜᱮᱵᱚᱱ, ᱤᱱᱟᱹ ᱯᱚᱨᱮ ᱱᱟᱜ ᱮᱢᱚᱜ ᱟᱹᱵᱤᱱ ᱱᱟᱜ ᱱᱩᱭ ᱵᱟᱠᱷᱨᱟ ᱫᱚ ᱱᱟᱜ᱾ ᱦᱮᱸ᱾ ᱪᱚᱞᱚ ᱞᱟᱝ ᱪᱟᱞᱟᱣ ᱞᱮᱱ ᱜᱮ ᱟᱫᱚ᱾ ᱪᱟᱞᱟᱜ ᱟᱞᱟᱝ᱾ ᱦᱳᱭ᱾ ᱥᱟᱞᱟ ᱟᱢ ᱠᱷᱟᱹᱛᱤᱨ ᱦᱟᱸᱰᱮ ᱠᱷᱚᱱ ᱱᱚᱰᱮ ᱫᱷᱟᱹᱵᱤᱡ ᱞᱟᱝ ᱦᱮᱡ ᱮᱱᱟ᱾ ᱟᱨ ᱦᱮᱡ ᱢᱟᱞᱟᱝ ᱦᱮᱡ ᱮᱱᱟ, ᱭᱟ ᱞᱟᱥᱴ ᱨᱮ ᱵᱚᱥ ᱵᱷᱟᱲᱟ ᱦᱚᱸ ᱤᱧ ᱜᱮᱢ ᱮᱢ ᱦᱚᱪᱚ ᱠᱤᱫᱤᱧ ᱫᱮᱭᱟ᱾ ᱭᱟ, ᱴᱷᱤᱠ ᱜᱮᱭᱟ, ᱵᱚᱥ ᱵᱷᱟᱲᱟ ᱵᱚᱥ ᱛᱮᱞᱟᱝ ᱦᱮᱡ ᱮᱱ ᱛᱮ ᱩᱱᱤ ᱠᱩᱲᱤ ᱥᱮᱴᱤᱝ ᱠᱮᱫᱮᱭᱟᱞᱟᱝ᱾ ᱟᱢ ᱛᱤᱱᱟᱹᱜ ᱮᱢ ᱠᱷᱚᱨᱪᱚ ᱟᱠᱟᱫ ᱫᱚ, ᱚᱱᱟ ᱠᱷᱚᱨᱪᱚ ᱫᱚ ᱱᱟᱜ ᱨᱩᱣᱟᱹᱲ ᱞᱮᱱ ᱜᱮᱞᱟᱝ ᱵᱩᱡᱷᱟᱹᱣᱟ ᱱᱟ᱾ ᱨᱩᱣᱟᱹᱲ ᱞᱮᱱ ᱜᱮᱢ ᱵᱩᱡᱷᱟᱹᱣᱟ᱾ ᱦᱳᱭ᱾ ᱭᱟ, ᱱᱩᱭ ᱢᱤᱫᱴᱮᱱ ᱠᱩᱲᱤ ᱠᱷᱟᱹᱛᱤᱨ ᱱᱩᱱᱟᱹᱜ ᱰᱷᱮᱨᱮᱢ ᱦᱮᱡ, ᱱᱩᱱᱟᱹᱜ ᱡᱷᱟᱹᱞ ᱞᱟᱝ ᱦᱮᱡ ᱮᱱᱟ᱾ ᱟᱞᱚᱢ ᱴᱮᱱᱥᱚᱱᱚᱜᱼᱟ ᱥᱮ, ᱱᱤᱛᱚᱜ ᱪᱮᱫ ᱵᱚᱥ ᱛᱮ ᱦᱟᱸᱰᱮ ᱞᱟᱝ ᱨᱩᱣᱟᱹᱲᱟ, ᱚᱱᱟ ᱵᱮᱵᱚᱥᱛᱷᱟ ᱛᱟᱞᱟᱝ ᱢᱮ᱾ ᱚᱱᱟ ᱵᱮᱵᱚᱥᱛᱷᱟ ᱛᱟᱞᱟᱝ ᱢᱮ᱾ ᱭᱟ, ᱦᱟᱱᱛᱮ ᱨᱮᱦᱚᱸ ᱠᱩᱲᱤ ᱫᱚᱞᱟᱝ ᱨᱚᱯᱚᱲᱟᱢ ᱠᱚᱣᱟ᱾ ᱟᱢ ᱟᱞᱚᱢ ᱴᱮᱱᱥᱚᱱᱚᱜᱼᱟ ᱥᱮ, ᱪᱮᱫ ᱛᱮᱞᱟᱝ ᱨᱩᱣᱟᱹᱲᱟ, ᱚᱱᱟ ᱫᱚ ᱤᱧ ᱫᱚ ᱵᱟᱹᱧ ᱵᱟᱰᱟᱭᱟ, ᱟᱢ ᱜᱮ ᱢᱟ ᱩᱭᱦᱟᱹᱨ ᱢᱮ ᱪᱮᱫ ᱛᱮᱞᱟᱝ ᱪᱟᱞᱟᱜᱼᱟ ᱵᱚ᱾ ᱡᱟᱦᱟᱸ ᱠᱚᱛᱮ ᱫᱚ ᱵᱟᱹᱧ ᱪᱟᱞᱟᱜᱼᱟ, ᱜᱟᱹᱰᱤ ᱜᱮ ᱵᱷᱟᱲᱟᱭ ᱢᱮ ᱱᱤᱛᱚᱜ᱾ ᱜᱟᱹᱰᱤ ᱜᱤᱧ ᱵᱷᱟᱲᱟᱭᱟᱢ ᱠᱟᱱᱟ, ᱟᱢ ᱵᱤᱥᱠᱩᱴ ᱢᱟᱲᱟᱝ ᱡᱚᱢ ᱞᱮᱜᱮ ᱞᱟᱝ ᱫᱮᱞᱟ, ᱛᱟᱨᱯᱚᱨᱮ ᱦᱟᱸᱜ ᱪᱟᱞᱟᱣ ᱦᱩᱭᱩᱜᱼᱟ ᱚᱲᱟᱜ ᱥᱮᱫ᱾